Specially Beat. ᱠᱚᱵᱚ ᱧᱟᱢ ᱧᱚᱜ ᱟᱠᱟᱫ ᱠᱚᱣᱟ᱾ ᱟᱹᱰᱤ ᱢᱟᱱᱮ ᱞᱟᱹᱴᱩ ᱦᱚᱲ᱾ ᱵᱟᱝᱟ, ᱞᱟᱹᱴᱩ ᱦᱚᱲ ᱫᱚ ᱠᱟᱹᱴᱤᱡ ᱠᱟᱹᱴᱤᱡ ᱜᱮᱭᱟᱞᱮ᱾ ᱚᱲᱟᱜ ᱫᱚ ᱚᱠᱟᱨᱮ? ᱪᱤᱝᱲᱤ ᱯᱩᱠᱷᱨᱤ᱾ ᱟᱹᱵᱤᱱ ᱫᱚ? ᱟᱹᱞᱤᱧ ᱦᱚᱸ ᱪᱤᱝᱲᱤ ᱯᱩᱠᱷᱨᱤ᱾ ᱦᱚᱸ, ᱴᱷᱤᱠ ᱜᱮᱭᱟ, ᱡᱚᱛᱚᱣᱟᱜ ᱜᱮ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱨᱟᱹᱥᱠᱟᱹ ᱜᱮ? ᱯᱷᱟᱥᱴ ᱵᱟᱨ ᱞᱮ ᱧᱮᱞᱮᱜᱼᱟ ᱥᱮ, ᱚᱱᱟᱛᱮ ᱟᱞᱮ ᱦᱚᱸ ᱵᱟᱞᱮ ᱵᱟᱲᱟᱭᱟ ᱩᱱᱫᱤᱱ ᱠᱚ ᱪᱮᱫ ᱞᱮᱠᱟ ᱨᱟᱹᱥᱠᱟᱹ ᱦᱩᱭᱩᱜᱼᱟ ᱢᱮᱱᱛᱮ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱢᱟᱹᱴᱭᱟᱹᱲᱤᱭᱟᱹ ᱵᱚ ᱦᱮᱡ ᱟᱠᱟᱱᱟ ᱛᱟᱵᱚᱱ, ᱟᱨ ᱱᱚᱣᱟ ᱫᱚ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ᱾ ᱱᱚᱰᱮ ᱫᱚ ᱱᱟᱦᱟᱜ ᱛᱟᱵᱚᱱ ᱡᱟᱦᱟᱸ ᱢᱟᱹᱴᱭᱟᱹᱲᱤ ᱡᱟᱱᱛᱟᱲ ᱟᱨ ᱵᱟᱝ ᱱᱟᱦᱟᱜ ᱵᱩᱰᱷᱟᱨᱚᱬᱟ ᱡᱟᱱᱛᱟᱲ ᱵᱚᱸᱜᱟ ᱵᱩᱨᱩ ᱥᱟᱶᱛᱮ ᱠᱤᱪᱷᱩ ᱜᱟᱱ ᱯᱨᱳᱜᱨᱟᱢ ᱠᱚ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱱᱚᱰᱮ ᱨᱤᱱ ᱠᱚᱢᱤᱴᱤ ᱠᱚᱲᱟ ᱠᱚ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱱᱚᱣᱟ ᱵᱷᱤᱰᱤᱭᱳ ᱨᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱚᱱᱟ ᱥᱟᱶᱛᱮ ᱛᱤᱱᱟᱹᱜ ᱜᱟᱱ ᱫᱤᱥᱚᱢ ᱦᱚᱲ ᱠᱚ ᱱᱟᱦᱟᱜ ᱠᱚ ᱦᱮᱡ ᱡᱟᱨᱣᱟ ᱟᱠᱟᱱᱟ, ᱚᱱᱟ ᱠᱚ ᱱᱟᱦᱟᱜ ᱵᱚᱱ ᱧᱮᱞᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱪᱮᱫᱟᱜ ᱥᱮ ᱱᱚᱣᱟ ᱯᱷᱟᱥᱴ ᱴᱟᱭᱤᱢ ᱱᱟᱦᱟᱜ ᱵᱚ ᱦᱤᱡᱩᱜ ᱠᱟᱱᱟ ᱛᱟᱵᱚᱱ ᱱᱚᱣᱟ ᱢᱟᱹᱴᱭᱟᱹᱲᱤ ᱡᱟᱱᱛᱟᱲ ᱟᱨ ᱵᱟᱝ ᱱᱟᱦᱟᱜ ᱱᱚᱣᱟ ᱵᱩᱰᱷᱟᱨᱚᱬᱟ ᱡᱟᱱᱛᱟᱲ, ᱚᱱᱟ ᱥᱟᱶᱛᱮ ᱠᱤᱪᱷᱩ ᱥᱯᱳᱨᱴᱥ ᱠᱚ ᱟᱨ ᱵᱟᱝ ᱱᱟᱦᱟᱜ ᱠᱤᱪᱷᱩ ᱜᱟᱱ ᱠᱷᱮᱞ ᱠᱩᱫ ᱠᱚ ᱱᱟᱦᱟᱜ ᱦᱩᱭ ᱥᱟᱹᱛᱚᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱨᱳᱜᱨᱟᱢ ᱯᱷᱤᱞᱰ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few hours later. ᱱᱤᱛᱚᱜ ᱫᱚ ᱱᱟᱦᱟᱜ ᱥᱮᱱᱚᱜ ᱠᱟᱱᱟ ᱵᱚ ᱡᱟᱦᱟᱸ ᱡᱟᱭᱜᱟ ᱨᱮᱱᱟᱜ ᱛᱟᱵᱚᱱ ᱱᱟᱦᱟᱜ ᱵᱚᱸᱜᱟ ᱵᱩᱨᱩ ᱠᱚ ᱦᱩᱭ ᱥᱟᱹᱛᱚᱜ ᱠᱟᱱᱟ, ᱛᱚ ᱚᱱᱛᱮ ᱜᱮ ᱱᱟᱦᱟᱜ ᱵᱚ ᱥᱮᱱᱚᱜ ᱠᱟᱱᱟ᱾ ᱛᱚ ᱱᱟᱦᱟᱜ ᱞᱤᱧ ᱫᱮᱠᱷᱟᱣ ᱫᱟᱲᱮᱭᱟᱯᱮ ᱠᱟᱱᱟ ᱪᱮ ᱱᱟᱦᱟᱜ ᱵᱟᱝᱟ ᱩᱱᱟᱹᱜ ᱩᱛᱟᱹᱨ ᱫᱚ ᱱᱟᱦᱟᱜ, ᱢᱟᱱᱮ ᱚᱠᱟᱨᱮ ᱵᱚᱸᱜᱟ ᱵᱩᱨᱩ ᱠᱚ ᱦᱩᱭᱩᱜ ᱠᱟᱱᱟ᱾ ᱛᱚ ᱟᱹᱰᱤ ᱥᱚᱠᱛᱚ ᱜᱮ ᱱᱟᱦᱟᱜ ᱫᱤᱥᱚᱢ ᱦᱚᱲ ᱠᱚ ᱱᱟᱦᱟᱜ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱚᱱᱟᱛᱮ ᱫᱮᱠᱷᱟᱣ ᱧᱚᱜ ᱠᱚᱵᱤᱱ᱾ ᱱᱚᱜᱼᱚᱭ ᱱᱚᱝᱠᱟ ᱵᱚᱸᱜᱟ ᱵᱩᱨᱩ ᱵᱟᱲᱟ ᱠᱟᱛᱮ ᱱᱟᱦᱟᱜ ᱠᱚ ᱨᱩᱣᱟᱹᱲ ᱠᱟᱱᱟ᱾ ᱱᱩᱠᱩ ᱟᱭᱳ ᱦᱚᱲ ᱠᱚ ᱟᱹᱰᱤ ᱜᱟᱱ ᱜᱮ ᱱᱟᱦᱟᱜ ᱠᱚ ᱦᱮᱡ ᱥᱮᱴᱮᱨ ᱟᱠᱟᱱᱟ ᱥᱩᱨ ᱥᱟᱺᱜᱤᱧ ᱫᱤᱥᱚᱢ ᱠᱷᱚᱱ᱾ ᱟᱨ ᱱᱟᱱᱟᱛᱮ ᱱᱟᱦᱟᱜ ᱜᱚᱢᱠᱮ ᱛᱮᱠᱚ ᱦᱚᱸᱠᱚ ᱥᱮᱴᱮᱨ ᱩᱛᱟᱹᱨ ᱟᱠᱟᱱᱟ᱾ ᱜᱚᱢᱠᱮ ᱠᱚᱵᱚ ᱧᱟᱢ ᱧᱚᱜ ᱟᱠᱟᱫ ᱠᱚᱣᱟ᱾ ᱟᱹᱰᱤ ᱢᱟᱱᱮ ᱞᱟᱹᱴᱩ ᱦᱚᱲ᱾ ᱵᱟᱝᱟ, ᱞᱟᱹᱴᱩ ᱦᱚᱲ ᱫᱚ ᱠᱟᱹᱴᱤᱡ ᱠᱟᱹᱴᱤᱡ ᱜᱮᱭᱟᱞᱮ, ᱵᱟᱞᱮ ᱞᱟᱹᱴᱩᱣᱟ᱾ ᱧᱟᱯᱟᱢ ᱧᱚᱜ ᱟᱠᱟᱱᱟ ᱵᱚ᱾ ᱟᱨ ᱛᱤᱨᱮ ᱥᱮᱴᱮᱨ ᱦᱩᱭ ᱟᱠᱟᱱᱟ? ᱛᱟᱵᱚᱱ? ᱦᱩᱭᱩᱜ ᱠᱟᱱᱟ ᱜᱷᱚᱱᱴᱮ ᱜᱟᱱ᱾ ᱜᱷᱚᱱᱴᱮ ᱜᱟᱱ᱾ ᱜᱷᱚᱱᱴᱮ ᱜᱟᱱ, ᱦᱮᱸ᱾ ᱟᱞᱮ ᱢᱟ ᱱᱚᱜᱼᱚ ᱱᱚᱝᱠᱟ ᱟᱹᱰᱤ ᱥᱟᱺᱜᱤᱧ ᱦᱚᱲ, ᱟᱫᱚ ᱵᱚᱸᱜᱟ ᱵᱩᱨᱩ ᱠᱚ ᱦᱩᱭᱩᱜ ᱠᱟᱱᱟ, ᱚᱱᱟ ᱥᱩᱨ ᱱᱟᱦᱟᱜ ᱞᱮ ᱪᱟᱞᱟᱣ ᱞᱮᱱᱟ᱾ ᱟᱪᱪᱷᱟ᱾ ᱵᱚᱸᱜᱟ ᱵᱩᱨᱩ ᱫᱚ ᱱᱟᱛᱮ ᱨᱮᱜᱮ ᱱᱟᱦᱟᱜ ᱵᱟᱝ? ᱦᱳᱭ, ᱚᱱᱟ ᱯᱟᱥᱴᱟ ᱦᱟᱱᱟ ᱦᱩᱭᱩᱜ ᱠᱟᱱᱟ ᱥᱮ? ᱱᱟᱛᱮ᱾ ᱚᱱᱠᱟ ᱛᱟᱵᱚᱱ ᱱᱤᱛᱚᱜ ᱫᱚ ᱱᱟᱦᱟᱜ ᱵᱚ ᱥᱮᱴᱮᱨ ᱩᱛᱟᱹᱨ ᱟᱠᱟᱱᱟ ᱱᱚᱰᱮ ᱱᱟᱦᱟᱜ ᱛᱟᱵᱚᱱ ᱡᱟᱦᱟᱸ ᱵᱚᱸᱜᱟ ᱵᱩᱨᱩ ᱦᱩᱭ ᱥᱟᱹᱛᱚᱜᱼᱟ ᱱᱟᱦᱟᱜ ᱛᱟᱵᱚᱱ, ᱚᱱᱟ ᱢᱟᱲᱟᱝ ᱨᱤᱧ ᱫᱮᱠᱷᱟᱣ ᱟᱯᱮ ᱠᱟᱱᱟ ᱛᱟᱵᱚᱱ ᱡᱟᱦᱟᱱᱟᱜ ᱵᱩᱰᱷᱟᱨᱚᱬᱟ ᱵᱩᱨᱩ ᱱᱟᱦᱟᱜ ᱵᱚ ᱢᱮᱛᱟᱜ ᱠᱟᱱᱟ, ᱵᱩᱰᱷᱟᱨᱚᱬᱟ ᱵᱩᱨᱩ᱾ ᱡᱟᱦᱟᱱᱟᱜ ᱯᱮ ᱧᱮᱞᱮᱫ ᱛᱟᱵᱚᱱᱟ ᱱᱚᱛᱮ ᱦᱟᱱᱮ ᱟᱹᱰᱤ ᱞᱟᱹᱴᱩ ᱜᱮ ᱱᱟᱦᱟᱜ ᱛᱟᱵᱚᱱ ᱧᱮᱞᱚᱜ ᱠᱟᱱᱟ, ᱟᱹᱰᱤ ᱞᱟᱹᱴᱩ ᱢᱟᱱᱮ ᱪᱟᱹᱴᱟᱹᱱᱤ ᱫᱷᱤᱨᱤ ᱠᱟᱱᱟ ᱛᱟᱵᱚᱱ᱾ ᱵᱩᱰᱷᱟᱨᱚᱬᱟ ᱵᱟᱵᱟ ᱛᱤᱠᱤᱱᱟᱜ ᱚᱱᱟ ᱫᱚ ᱵᱚᱸᱜᱟ ᱵᱩᱨᱩ ᱠᱟᱱᱟ ᱛᱟᱵᱚᱱ, ᱢᱟᱱᱮ ᱵᱩᱰᱷᱟᱨᱚᱬᱟ ᱵᱩᱨᱩ ᱠᱟᱱᱟ᱾ ᱟᱨ ᱱᱚᱜᱼᱚ ᱱᱚᱛᱮ ᱱᱟᱦᱟᱜ ᱛᱟᱵᱚᱱ ᱵᱚᱸᱜᱟ ᱵᱩᱨᱩ ᱫᱚ ᱦᱩᱭᱩᱜ ᱠᱟᱱᱟ, ᱚᱱᱛᱮ ᱜᱮ ᱱᱤᱛᱚᱜ ᱫᱚ ᱱᱟᱦᱟᱜ ᱵᱚ ᱥᱮᱱ ᱩᱛᱟᱹᱨᱚᱜᱼᱟ᱾ ᱱᱤᱛᱚᱜ ᱦᱚᱸ ᱪᱟᱹᱞᱩ ᱟᱠᱟᱱ ᱜᱮᱭᱟ, ᱛᱚ ᱚᱱᱛᱮ ᱜᱮ ᱱᱤᱛᱚᱜ ᱫᱚ ᱱᱟᱦᱟᱜ ᱵᱚ ᱵᱚᱞᱚ ᱩᱛᱟᱹᱨᱚᱜᱼᱟ᱾ ᱫᱮᱞᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ ᱛᱟᱵᱚᱱ ᱵᱟᱵᱟ ᱵᱩᱰᱷᱟᱨᱚᱬᱟ ᱡᱟᱱᱛᱟᱲ ᱯᱤᱴᱷ ᱢᱟᱹᱴᱤᱭᱟᱹᱲᱤ᱾ ᱱᱚᱰᱮ ᱜᱮ ᱱᱟᱦᱟᱜ ᱛᱟᱵᱚᱱ ᱵᱚᱸᱜᱟ ᱵᱩᱨᱩ ᱦᱩᱭ ᱥᱟᱹᱛᱚᱜᱼᱟ, ᱦᱟᱱᱟ ᱵᱷᱤᱛᱤᱨ ᱥᱮᱫ ᱨᱮ ᱛᱟᱵᱚᱱ ᱱᱟᱦᱟᱜ᱾ ᱟᱨ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱦᱟᱜ ᱫᱤᱥᱚᱢ ᱦᱚᱲ ᱠᱚ ᱱᱟᱦᱟᱜ ᱠᱚ ᱦᱮᱡ ᱡᱟᱨᱣᱟ ᱟᱠᱟᱱᱟ᱾ ᱚᱱᱟ ᱥᱟᱶᱛᱮ ᱵᱚᱸᱜᱟ ᱵᱩᱨᱩᱭᱮᱫᱼᱟ ᱠᱚ, ᱟᱹᱰᱤ ᱡᱤᱞᱤᱧ ᱡᱤᱞᱤᱧ ᱠᱷᱚᱱ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱡᱟᱦᱟᱸ ᱛᱤᱱᱟᱹᱜ ᱜᱮ ᱟᱠᱚᱣᱟᱜ ᱢᱚᱱᱮ ᱨᱮ ᱟᱥᱟ ᱵᱷᱚᱨᱥᱟ ᱠᱟᱛᱮᱫ ᱠᱚ ᱦᱤᱡᱩᱜ ᱠᱟᱱᱟ ᱛᱟᱵᱚᱱ, ᱚᱱᱟ ᱠᱟᱹᱢᱤ ᱠᱚ ᱜᱟᱱᱚᱜ ᱠᱟᱱᱟ᱾ ᱛᱟᱨᱟ ᱠᱚᱫᱚ ᱵᱚᱸᱜᱟ ᱵᱩᱨᱩ ᱢᱟᱹᱥᱤ ᱠᱚᱦᱚᱸ ᱠᱚ ᱮᱢᱮᱜᱼᱟ ᱛᱟᱵᱚᱱ, ᱟᱨ ᱛᱟᱨᱟ ᱠᱚᱫᱚ ᱜᱚᱰ ᱡᱚᱦᱟᱨᱚᱜ ᱠᱟᱱᱟ ᱠᱚ, ᱵᱩᱰᱷᱟᱨᱚᱬᱟ ᱵᱟᱵᱟᱣᱟᱜ ᱟᱥᱤᱨᱵᱟᱫᱽ ᱠᱚ ᱤᱫᱤᱭᱮᱜᱼᱟ, ᱛᱷᱩᱢ ᱫᱟᱲᱮ ᱠᱚ ᱤᱫᱤᱭᱮᱜᱼᱟ ᱛᱟᱵᱚᱱ᱾ ᱱᱚᱜᱼᱚᱭ ᱱᱚᱝᱠᱟ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱜᱼᱚᱭ ᱱᱚᱝᱠᱟ ᱟᱵᱚ ᱦᱚᱸ ᱱᱟᱜ ᱮᱛᱚᱦᱚᱵ ᱡᱮᱠᱷᱟ ᱱᱟᱜ ᱵᱚ ᱦᱤᱡᱩᱜ ᱠᱟᱱᱟ ᱱᱚᱰᱮ ᱱᱚᱣᱟ ᱵᱩᱰᱷᱟᱨᱚᱬᱟ ᱡᱟᱱᱛᱟᱲ ᱱᱚᱰᱮ ᱵᱚᱸᱜᱟ ᱛᱷᱟᱱ᱾ ᱛᱚ ᱦᱟᱱᱮ ᱦᱟᱱᱛᱮ ᱠᱚᱨᱮ ᱦᱚᱸ ᱟᱹᱰᱤ ᱥᱚᱠᱛᱚ ᱜᱮ ᱱᱟᱦᱟᱜ ᱦᱚᱲ ᱠᱚᱦᱚᱸ ᱢᱮᱱᱟᱜ ᱠᱚᱣᱟ ᱛᱟᱵᱚᱱ, ᱧᱮᱞ ᱫᱟᱨᱟ ᱠᱚ ᱠᱟᱱ ᱜᱮᱭᱟ ᱱᱟᱦᱟᱜ ᱯᱮ, ᱦᱮᱡ ᱟᱠᱟᱱᱟ ᱠᱚ ᱚᱸᱰᱮ ᱵᱚᱸᱜᱟ ᱵᱩᱨᱩ ᱥᱟᱶᱛᱮ ᱧᱮᱞ ᱵᱟᱠᱷᱨᱟ ᱦᱚᱸ ᱱᱟᱦᱟᱜ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱱᱚᱝᱠᱟ ᱜᱮ ᱱᱟᱦᱟᱜ ᱡᱩᱲᱟᱹᱣ ᱛᱟᱦᱮᱱ ᱛᱟᱵᱚᱱ ᱯᱮ ᱢᱟᱲᱟᱝ ᱥᱮᱫ, ᱪᱮᱫᱟᱜ ᱥᱮ ᱱᱤᱛᱚᱜ ᱱᱟᱦᱟᱜ ᱯᱨᱳᱜᱨᱟᱢ ᱠᱚ ᱱᱟᱦᱟᱜ ᱦᱩᱭ ᱥᱟᱹᱛᱚᱜᱼᱟ, ᱴᱟᱭᱤᱢ ᱠᱚ ᱱᱟᱦᱟᱜ ᱛᱟᱵᱚᱱ ᱟᱹᱰᱤ ᱜᱟᱱ ᱦᱩᱭ ᱤᱫᱤ ᱜᱚᱫ ᱮᱱ ᱜᱮᱭᱟ, 5ᱴᱟ ᱱᱟᱦᱟᱜ ᱛᱟᱵᱚᱱ ᱦᱩᱭᱱᱟ, ᱟᱨ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱢᱮᱱᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱱᱚᱝᱠᱟ ᱜᱮ ᱢᱟᱲᱟᱝ ᱥᱮᱫ ᱡᱩᱲᱟᱹᱣ ᱛᱟᱦᱮᱱ ᱛᱟᱵᱚᱱ ᱯᱮ᱾ 1 ᱢᱤᱱᱤᱴ ᱥᱚᱢᱚᱭ ᱜᱟᱱ ᱵᱷᱤᱛᱨᱤ ᱨᱮ ᱡᱩᱫᱤ ᱵᱟᱹᱵᱤᱱ ᱥᱮᱴᱮᱨᱚᱜᱼᱟ, ᱮᱱᱠᱷᱟᱱ ᱫᱚ ᱦᱟᱸᱜ ᱟᱹᱵᱤᱱᱟᱜ ᱢᱟᱞᱟ ᱵᱚᱱ ᱛᱟᱹᱵᱤᱱᱟ᱾ ᱱᱚᱜᱼᱚᱭ ᱱᱚᱰᱮ ᱱᱟᱦᱟᱜ ᱛᱟᱵᱚᱱ ᱵᱚᱸᱜᱟ ᱵᱩᱨᱩ ᱠᱚᱫᱚ ᱦᱩᱭ ᱥᱟᱹᱛᱚᱜ ᱠᱟᱱᱟ᱾ ᱧᱮᱞ ᱫᱟᱲᱮᱭᱟᱜ ᱠᱟᱱᱟ ᱛᱟᱵᱚᱱ, ᱚᱱᱮ ᱚᱸᱰᱮ ᱜᱮ ᱱᱟᱦᱟᱜ ᱵᱩᱰᱷᱟᱹ ᱦᱟᱲᱟᱢ ᱵᱟᱵᱟ ᱛᱟᱹᱠᱤᱱ ᱫᱚ ᱱᱟᱦᱟᱜ ᱵᱚᱸᱜᱟ ᱵᱩᱨᱩ ᱱᱟᱦᱟᱜ ᱠᱤᱱ ᱧᱟᱢᱟ᱾ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱛᱮ ᱨᱮ ᱱᱟᱦᱟᱜ ᱛᱟᱵᱚᱱ ᱵᱷᱳᱜᱽ ᱠᱚᱫᱚ ᱱᱟᱦᱟᱜ ᱵᱟᱝ ᱱᱚᱰᱮ ᱱᱟᱦᱟᱜ ᱯᱩᱨᱟᱹ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱱᱚᱰᱮ ᱱᱟᱦᱟᱜ ᱱᱚᱜᱼᱚᱭ ᱱᱚᱝᱠᱟ ᱯᱨᱚᱥᱟᱫᱤ ᱵᱷᱳᱜᱽ ᱠᱚ ᱱᱟᱦᱟᱜ ᱠᱚ ᱮᱢᱚᱜ ᱠᱟᱱᱟ ᱱᱩᱠᱩ ᱜᱚᱢᱠᱮ ᱠᱚ᱾ ᱚᱲᱟᱜ ᱫᱚ ᱱᱟᱦᱟᱜ ᱚᱠᱟᱨᱮ ᱟᱵᱚ ᱫᱚ? ᱟᱵᱚ ᱫᱚ ᱱᱚᱰᱮ ᱜᱮ᱾ ᱱᱚᱰᱮ ᱜᱮ ᱪᱮ? ᱢᱟᱱᱮ ᱢᱮᱥᱟ ᱠᱟᱛᱮ ᱱᱟᱦᱟᱜ ᱢᱮᱥᱟ ᱠᱟᱛᱮ ᱢᱮᱱᱟᱜ ᱵᱚᱱᱟ᱾ ᱦᱳᱭ᱾ ᱱᱚᱜᱼᱚ ᱱᱚᱝᱠᱟ ᱵᱩᱰᱷᱟᱹ ᱦᱟᱲᱟᱢ ᱵᱟᱵᱟᱣᱟᱜ ᱟᱥᱤᱨᱵᱟᱫᱽ ᱫᱟᱭᱟ ᱫᱩᱞᱟᱹᱲ ᱛᱮ ᱱᱟᱦᱟᱜ ᱱᱟᱯᱟᱭ ᱨᱮᱜᱮ ᱢᱮᱱᱟᱜ ᱵᱚᱱᱟ ᱯᱟᱞᱮᱱᱚᱜ ᱡᱚᱛᱚ ᱠᱚᱜᱮ᱾ ᱦᱳᱭ, ᱡᱚᱛᱚ ᱠᱚᱜᱮ᱾ ᱱᱚᱜᱼᱚ ᱱᱚᱝᱠᱟ᱾ ᱟᱨ ᱛᱤᱱ ᱠᱷᱚᱱ ᱚᱱᱠᱟ ᱫᱚ ᱵᱚᱸᱜᱟ ᱵᱩᱨᱩ ᱠᱚᱫᱚ ᱪᱟᱹᱞᱩ ᱟᱠᱟᱱᱟ? ᱦᱮᱸ, ᱱᱚᱣᱟ ᱫᱚ ᱢᱟᱱᱮ 8 ᱵᱚᱨᱥᱚ ᱦᱩᱭᱩᱜ ᱠᱟᱱᱟ? ᱦᱮᱸ᱾ ᱟᱪᱪᱷᱟ᱾ ᱵᱚᱸᱜᱟ ᱫᱚ 60-70 ᱵᱚᱨᱥᱚ ᱦᱩᱭᱩᱜ ᱠᱟᱱᱟ᱾ ᱟᱪᱪᱷᱟ᱾ ᱢᱟᱱᱮ ᱯᱨᱚᱥᱟᱫ ᱮᱢ ᱱᱟᱦᱟᱜ 8 ᱵᱚᱨᱥᱚ ᱦᱩᱭᱩᱜ ᱠᱟᱱᱟ᱾ ᱱᱚᱣᱟ ᱯᱨᱚᱥᱟᱫ ᱮᱢ ᱱᱟᱦᱟᱜ 8 ᱵᱚᱨᱥᱚ᱾ ᱦᱮᱸ᱾ ᱟᱨ ᱡᱟᱦᱟᱸ ᱱᱚᱣᱟ ᱵᱚᱸᱜᱟ ᱵᱩᱨᱩ, ᱱᱚᱣᱟ ᱫᱚ ᱱᱟᱦᱟᱜ ᱢᱟᱱᱮ ᱟᱹᱰᱤ ᱵᱚᱨᱥᱚ, 60-70 ᱵᱚᱨᱥᱚ ᱜᱟᱱ ᱦᱩᱭᱩᱜ ᱠᱟᱱᱟ᱾ ᱠᱟᱲᱚ ᱠᱟᱲᱚ ᱪᱟᱞᱟᱣ ᱟᱠᱟᱱᱟ᱾ ᱟᱹᱰᱤ ᱱᱟᱯᱟᱭ ᱜᱮ᱾ ᱱᱚᱝᱠᱟ ᱠᱚ ᱦᱮᱡ ᱦᱤᱡᱩᱜ ᱠᱟᱱᱟ ᱠᱚ ᱫᱤᱥᱚᱢ ᱦᱚᱲ ᱠᱚᱦᱚᱸ᱾ 8 ᱵᱚᱨᱥᱚ ᱱᱟᱦᱟᱜ ᱯᱨᱚᱥᱟᱫ ᱮᱢ ᱫᱚ ᱪᱟᱹᱞᱩ ᱟᱠᱟᱱᱟ᱾ ᱟᱪᱪᱷᱟ᱾ ᱦᱳᱭ᱾ ᱛᱤᱱ ᱠᱷᱚᱱ ᱚᱱᱠᱟ ᱫᱚ ᱵᱚᱸᱜᱟ ᱵᱩᱨᱩ ᱫᱚ ᱪᱟᱹᱞᱩ ᱟᱠᱟᱱᱟ? ᱥᱮᱛᱟᱜ ᱫᱷᱟᱨᱟ ᱠᱷᱚᱱ ᱜᱮ ᱯᱟᱞᱮᱱ? ᱦᱚᱸ, ᱚᱱᱠᱟ ᱫᱚ ᱥᱮᱛᱟᱜ ᱠᱷᱚᱱ ᱜᱮ᱾ ᱥᱮᱛᱟᱜ ᱠᱷᱚᱱ ᱜᱮ ᱥᱮ? ᱦᱚᱸ᱾ ᱟᱪᱪᱷᱟ᱾ ᱛᱚ, ᱱᱚᱜᱼᱚ ᱱᱚᱝᱠᱟ ᱛᱟᱵᱚᱱ ᱠᱚ ᱞᱟᱹᱭ ᱵᱟᱲᱟ ᱧᱚᱜ ᱠᱮᱜᱼᱟ ᱛᱟᱵᱚᱱ ᱱᱚᱣᱟ ᱵᱚᱸᱜᱟ ᱵᱩᱨᱩ ᱱᱚᱝᱠᱟ 70 ᱵᱚᱨᱥᱚ ᱢᱟᱲᱟᱝ ᱠᱷᱚᱱ ᱜᱮ ᱱᱟᱜ ᱦᱩᱭ ᱥᱟᱹᱛᱚᱜ ᱠᱟᱱᱟ᱾ ᱟᱨ ᱱᱚᱝᱠᱟ ᱯᱨᱚᱥᱟᱫ ᱠᱚ ᱱᱟᱜ ᱠᱚ ᱮᱢ ᱵᱟᱲᱟ ᱟᱠᱚ ᱠᱟᱱᱟ, ᱱᱚᱣᱟ ᱫᱚ ᱱᱟᱜ 8 ᱵᱚᱨᱥᱚ ᱜᱟᱱ ᱦᱩᱭᱩᱜ ᱠᱟᱱᱟ᱾ ᱦᱚᱸ, ᱱᱚᱣᱟ ᱞᱤᱧ ᱤᱭᱟᱹ ᱧᱚᱜᱟ᱾ ᱵᱟᱨᱦᱮ ᱤᱫᱤ ᱵᱤᱱ᱾ ᱵᱟᱨᱦᱮ ᱤᱫᱤ, ᱟᱨ ᱚᱱᱟ ᱦᱚᱸ ᱴᱮᱥᱴ ᱞᱟᱹᱭ ᱱᱚᱜᱼᱚᱭ ᱛᱟᱵᱚᱱ᱾ ᱛᱚ ᱯᱷᱟᱣᱩᱞ ᱦᱩᱭ ᱟᱠᱟᱱᱟ, ᱟᱢᱯᱟᱭᱟᱨ ᱤᱥᱟᱨᱟ ᱯᱷᱟᱣᱩᱞ ᱟᱠᱟᱱᱟ᱾ ᱛᱚ ᱯᱷᱟᱣᱩᱞ ᱠᱚ ᱞᱟᱜᱟᱣ ᱠᱚᱣᱟ ᱠᱚ, ᱟᱹᱰᱤ ᱵᱮᱥ ᱠᱚ ᱫᱟᱹᱲ ᱠᱟᱱᱟ᱾ ᱛᱚ ᱠᱞᱤᱭᱟᱨ ᱟᱠᱟᱫ ᱠᱤᱱ ᱵᱤᱦᱟᱨ ᱮᱯᱷᱥᱤ ᱯᱟᱦᱴᱟ ᱠᱷᱚᱱ ᱵᱚᱞ ᱢᱮᱱᱟᱜᱼᱟ᱾ ᱛᱚ ᱜᱳᱞ ᱯᱳᱥᱴ ᱢᱟᱨᱟᱣ ᱞᱟᱹᱜᱤᱫ ᱟᱹᱰᱤ ᱱᱟᱯᱟᱭ, ᱞᱮᱠᱤᱱ ᱠᱤᱱᱛᱩ ᱟᱹᱰᱤ ᱪᱮᱦᱨᱟ ᱥᱟᱠᱟᱢ ᱠᱚ ᱵᱷᱤᱛᱨᱤ ᱨᱮ ᱢᱮᱱᱟᱜ ᱟᱠᱟᱫ ᱠᱤᱱᱟ᱾ ᱛᱚ ᱢᱤᱰᱯᱷᱤᱞᱰᱟᱨ ᱢᱤᱫᱴᱟᱝ ᱟᱹᱰᱤ ᱪᱮᱦᱨᱟ ᱵᱚᱞ ᱮ ᱦᱚᱞ ᱟᱠᱟᱫᱟ, ᱦᱚᱞ ᱠᱟᱛᱮ ᱵᱮᱠ ᱯᱟᱥ ᱞᱮᱠᱟ ᱧᱮᱞᱚᱜ ᱠᱟᱱ ᱯᱷᱤᱞᱰ ᱨᱮ ᱵᱮᱠ ᱯᱟᱥ ᱮᱢ ᱟᱠᱟᱫᱟ ᱰᱤᱯᱷᱮᱱᱥ ᱨᱮ᱾ ᱛᱚ ᱟᱹᱰᱤ ᱪᱮᱦᱨᱟ ᱥᱚᱴ ᱟᱠᱟᱫᱟ ᱠᱤᱱ᱾ ᱛᱚ ᱠᱤᱱᱛᱩ ᱠᱚ ᱧᱟᱢ ᱨᱩᱣᱟᱹᱲ ᱟᱠᱟᱫᱟ ᱜᱳᱞᱰᱮᱱ ᱮᱯᱷᱥᱤ ᱠᱚᱲᱟ᱾ ᱟᱹᱰᱤ ᱪᱮᱦᱨᱟ ᱯᱟᱥ ᱠᱤᱱ ᱮᱢ ᱟᱠᱟᱫᱟ 9 ᱱᱚᱢᱵᱚᱨ ᱠᱚᱲᱟ᱾ ᱟᱹᱰᱤ ᱪᱮᱦᱨᱟ ᱞᱟᱦᱟ ᱥᱮᱫ ᱠᱤᱱ ᱞᱮᱯᱷᱴ ᱥᱟᱭᱤᱰ ᱛᱮ ᱯᱟᱞᱮ ᱠᱤᱱ ᱥᱩᱴ ᱞᱟᱹᱜᱤᱫ᱾ ᱟᱹᱰᱤ ᱱᱟᱯᱟᱭ ᱠᱚ ᱥᱟᱵ ᱞᱟᱹᱜᱤᱫ ᱰᱤᱯᱷᱮᱱᱥ ᱟᱜ ᱵᱟᱡᱟᱣ ᱛᱮ ᱟᱨᱦᱚᱸ ᱨᱩᱣᱟᱹᱲ ᱟᱨᱦᱚᱸ ᱠᱤᱱ ᱧᱟᱢ ᱟᱠᱟᱫᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱢᱟᱹᱴᱤᱭᱟᱹᱲᱤ ᱱᱚᱣᱟ ᱥᱯᱳᱨᱴ ᱜᱚᱰᱟ ᱛᱮ᱾ ᱛᱚ ᱯᱩᱭᱞᱩ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱟᱠᱟᱫᱟ ᱛᱟᱵᱚᱱ᱾ ᱟᱨ ᱱᱚᱛᱮ ᱱᱟᱦᱟᱜ ᱟᱹᱰᱤ ᱜᱟᱱ ᱱᱟᱦᱟᱜ ᱧᱤᱫᱟᱹ ᱤᱫᱤ ᱜᱚᱫ ᱮᱱᱟ ᱛᱟᱵᱚᱱ᱾ ᱚᱱᱠᱟ ᱫᱚ ᱱᱟᱦᱟᱜ ᱛᱮᱦᱮᱧ ᱫᱚ ᱱᱟᱦᱟᱜ ᱯᱨᱳᱜᱨᱟᱢ ᱫᱚ ᱱᱟᱦᱟᱜ ᱛᱟᱦᱮᱸ ᱞᱮᱱᱟ ᱱᱚᱣᱟ ᱡᱟᱱᱛᱟᱲ ᱱᱚᱣᱟ ᱵᱚᱸᱜᱟ ᱵᱩᱨᱩ ᱥᱟᱶᱛᱮ ᱯᱷᱩᱴᱵᱚᱞ ᱴᱩᱨᱱᱟᱢᱮᱱᱴ, ᱚᱱᱟ ᱥᱟᱶᱛᱮ ᱥᱯᱳᱨᱴᱥ ᱠᱚ, ᱚᱱᱟ ᱥᱟᱶᱛᱮ ᱡᱟᱦᱟᱸ ᱛᱤᱱᱟᱹᱜ ᱜᱮ ᱟᱵᱚᱣᱟᱜ ᱠᱟᱞᱪᱟᱨᱟᱞ ᱮᱱᱮᱡ ᱥᱮᱨᱮᱧ ᱠᱚ ᱟᱨ ᱵᱟᱝ ᱥᱟᱝᱥᱠᱨᱤᱛᱤᱠ ᱠᱟᱨᱡᱚᱠᱨᱚᱢ ᱠᱚ ᱛᱟᱦᱮᱸ ᱞᱮᱱᱟ ᱛᱟᱵᱚᱱ᱾ ᱛᱚ ᱡᱟᱦᱟᱸ ᱛᱤᱱᱟᱹᱜ ᱜᱮ ᱥᱯᱳᱨᱴ ᱤᱵᱷᱮᱱᱴ ᱠᱚ ᱛᱟᱦᱮᱸ ᱞᱮᱱᱟ, ᱚᱱᱟ ᱠᱚᱫᱚ ᱱᱟᱜ ᱠᱚ ᱠᱮᱱᱥᱮᱞ ᱟᱠᱟᱫᱼᱟ ᱱᱟᱜ, ᱵᱟᱝ ᱫᱚ ᱛᱮᱦᱮᱧ ᱫᱚ᱾ ᱱᱤᱛᱚᱜ ᱫᱚ ᱱᱟᱜ ᱱᱩᱠᱩ ᱜᱷᱩᱲᱤ ᱜᱟᱹᱰᱤ ᱠᱚ ᱟᱨ ᱵᱟᱝ ᱱᱟᱜ ᱡᱟᱦᱟᱸ ᱛᱤᱱᱟᱹᱜ ᱮᱱᱮᱡ ᱥᱮᱨᱮᱧ ᱠᱚ ᱢᱮᱱᱟᱜᱼᱟ ᱛᱟᱵᱚᱱ ᱟᱵᱚᱣᱟᱜ, ᱡᱟᱦᱟᱸ ᱛᱤᱱᱟᱹᱜ ᱜᱮ ᱱᱟᱜ ᱮᱱᱮᱡ ᱥᱮᱨᱮᱧ ᱠᱚ ᱢᱮᱱᱟᱜᱼᱟ, ᱩᱱᱠᱩ ᱠᱚᱜᱮ ᱱᱟᱜ ᱠᱚ ᱵᱚᱞᱚ ᱟᱠᱟᱱᱟ᱾ ᱱᱚᱛᱮ ᱱᱟᱜ ᱯᱮ ᱧᱮᱞ ᱫᱟᱲᱮᱭᱟᱠᱚ ᱠᱟᱱᱟ ᱛᱟᱵᱚᱱ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱱᱟᱜ ᱢᱟᱲᱟᱝ ᱥᱮᱫ ᱠᱚ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ ᱟᱨ ᱪᱮᱫ ᱞᱮᱠᱟᱱᱟᱜ ᱛᱟᱵᱚᱱ ᱦᱩᱭ ᱥᱟᱹᱛᱚᱜ ᱠᱟᱱᱟ ᱱᱚᱣᱟ ᱮᱱᱮᱡ ᱥᱮᱨᱮᱧ ᱠᱚ᱾ ᱚᱱᱟ ᱥᱟᱶᱛᱮ ᱜᱚᱴᱟ ᱯᱨᱳᱜᱨᱟᱢ᱾ ᱦᱮᱞᱳ᱾ ᱡᱚᱛᱚ ᱠᱚ ᱠᱷᱮᱞᱟ᱾ ᱜᱟᱯᱟ ᱫᱚ ᱜᱚᱰᱟ ᱨᱮ ᱢᱮᱱᱟᱜᱼᱟ ᱡᱷᱟᱲᱠᱷᱚᱸᱰ ᱵᱷᱚᱞᱤ ᱦᱮᱯᱨᱟᱣ᱾ ᱟᱨ ᱚᱱᱟ ᱡᱟᱦᱟᱸ ᱞᱮᱠᱟ ᱵᱚᱞ ᱦᱮᱯᱨᱟᱣ ᱪᱟᱵᱟᱜᱼᱟ 3:30 ᱨᱮ, 3:30 ᱠᱷᱚᱱᱟᱜ ᱛᱚᱠᱷᱚᱱ 7ᱴᱟ ᱵᱷᱤᱛᱟᱹᱨ ᱨᱮ ᱮᱛᱚᱦᱚᱵ ᱦᱩᱭᱩᱜᱼᱟ ᱞᱟᱜᱽᱬᱮ ᱮᱱᱮᱡ ᱦᱮᱯᱨᱟᱣ ᱱᱚᱣᱟ ᱜᱚᱰᱟ ᱨᱮ᱾ ᱛᱚ ᱡᱟᱦᱟᱸ ᱛᱤᱱᱟᱹᱜ ᱜᱮ ᱯᱮᱲᱟ ᱠᱚ ᱦᱮᱡ ᱟᱠᱟᱱᱟ ᱟᱨ ᱵᱟᱝ ᱧᱮᱧᱮᱞᱤᱭᱟᱹ ᱠᱩᱲᱤ ᱠᱚ ᱦᱮᱡ ᱟᱠᱟᱱᱟ, ᱡᱚᱛᱚ ᱠᱚ ᱢᱟᱨᱟᱝ ᱞᱮᱠᱟᱛᱮ ᱟᱹᱜᱩ ᱞᱮᱠᱟ ᱪᱮᱬᱮ ᱴᱩᱜᱨᱤ ᱵᱩᱲᱦᱤ ᱜᱟᱰᱮ᱾ ᱚᱱᱟ ᱛᱟᱭᱚᱢ ᱛᱮ ᱢᱮᱱᱟᱜ ᱟᱠᱟᱫ ᱠᱤᱱᱟ᱾ ᱚᱠᱟ ᱞᱮᱠᱟ ᱠᱚ ᱮᱱᱮᱡ ᱠᱟᱱᱟ, ᱞᱟᱹᱭ ᱢᱮ ᱥᱮ᱾ ᱮᱱᱮᱡ ᱫᱚᱠᱚ ᱮᱱᱮᱡ ᱠᱟᱱ ᱜᱮᱭᱟ, ᱨᱟᱹᱥᱠᱟᱹ ᱦᱚᱸᱠᱚ ᱨᱟᱹᱥᱠᱟᱹ ᱦᱚᱪᱚ ᱜᱮᱭᱟ᱾ ᱟᱹᱞᱤᱧ ᱦᱚᱸ ᱞᱤᱧ ᱢᱮᱱᱟ, ᱱᱚᱣᱟ ᱠᱤᱪᱷᱩ ᱱᱚᱣᱟ ᱠᱷᱮᱞᱳ ᱮᱱᱮᱡ ᱨᱮᱱ ᱡᱟᱭᱜᱟ ᱠᱟᱱᱟ᱾ ᱟᱨ ᱯᱟᱞᱮᱱᱟᱜ ᱡᱟᱦᱟᱸ ᱢᱮᱱᱟᱜ ᱠᱚᱣᱟ, ᱩᱱᱠᱩ ᱮᱱᱮᱡ ᱨᱮᱱᱟᱜ ᱨᱟᱹᱥᱠᱟᱹ ᱫᱚ ᱱᱩᱠᱩ ᱥᱤᱝᱨᱟᱹᱭ ᱫᱚ ᱯᱟᱞᱮ ᱠᱩᱲᱤ ᱫᱚ ᱵᱟᱝ ᱠᱟᱱᱟ᱾ ᱛᱚ, ᱱᱚᱜᱼᱚ ᱱᱚᱝᱠᱟ ᱛᱟᱵᱚᱱ ᱦᱟᱸᱜ ᱡᱟᱦᱟᱸ ᱱᱚᱣᱟ ᱢᱟᱹᱴᱭᱟᱹᱲᱤ ᱱᱚᱣᱟ ᱫᱷᱟᱨᱚᱱᱟ ᱡᱟᱱᱛᱷᱟᱲ ᱩᱯᱚᱞᱚᱠᱠᱷᱮ ᱛᱟᱵᱚᱱ ᱠᱤᱪᱷᱩ ᱜᱟᱱ ᱥᱯᱳᱨᱴᱥ ᱠᱚ, ᱚᱱᱟ ᱥᱟᱶᱛᱮ ᱮᱱᱮᱡ ᱥᱮᱨᱮᱧ ᱠᱚ ᱛᱟᱦᱮᱸ ᱞᱮᱱᱟ᱾ ᱛᱚ, ᱚᱱᱟ ᱠᱷᱚᱱ ᱫᱚ ᱛᱟᱵᱚᱱ ᱥᱯᱳᱨᱴ ᱠᱚᱫᱚ ᱱᱟᱜ ᱠᱚ ᱠᱮᱱᱥᱮᱞ ᱟᱠᱟᱜᱼᱟ᱾ ᱵᱩᱰᱷᱤ ᱜᱟᱹᱲᱤ ᱠᱚ, ᱚᱱᱟ ᱥᱟᱶᱛᱮ ᱟᱭᱢᱟ ᱞᱮᱠᱟᱱ ᱮᱱᱮᱡ ᱠᱚ ᱱᱟᱜ ᱠᱚ ᱦᱩᱭ ᱥᱟᱹᱛ ᱦᱚᱪᱚ ᱠᱮᱜᱼᱟ ᱟᱨ ᱵᱟᱝ ᱱᱟᱜ ᱦᱩᱭᱱᱟ ᱛᱟᱵᱚᱱ᱾ ᱛᱚ, ᱱᱚᱛᱮ ᱨᱮᱱᱟᱜ ᱢᱮᱱᱟᱜ ᱠᱚᱣᱟ ᱱᱩᱠᱩ ᱠᱤᱪᱷᱩ ᱜᱟᱱ ᱯᱮᱲᱟ ᱦᱚᱲ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱠᱷᱚᱱ ᱯᱮ ᱦᱮᱡ ᱟᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ, ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱪᱤᱝᱲᱤ ᱯᱩᱠᱷᱨᱤ᱾ ᱟᱹᱵᱤᱱ ᱫᱚ? ᱟᱹᱞᱤᱧ ᱦᱚᱸ ᱪᱤᱝᱲᱤ ᱯᱩᱠᱷᱨᱤ᱾ ᱟᱪᱪᱷᱟ, ᱟᱪᱪᱷᱟ᱾ ᱚᱸᱰᱮ ᱠᱷᱚᱱ ᱫᱚ ᱛᱤᱱᱟᱹᱜ ᱡᱤᱞᱤᱧᱟ? ᱡᱟᱹᱥᱛᱤ ᱫᱚ ᱵᱟᱝᱟ, ᱥᱩᱨ ᱧᱚᱜ ᱜᱮᱭᱟ᱾ ᱥᱩᱨ ᱜᱮᱭᱟ? ᱟᱪᱪᱷᱟ, ᱟᱨ ᱱᱚᱰᱮ ᱢᱟ ᱱᱟᱜ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱠᱚ ᱦᱩᱭ ᱥᱟᱹᱛ ᱦᱚᱪᱚ ᱠᱮᱜᱼᱟ ᱱᱚᱰᱮ ᱨᱮᱱ ᱠᱚᱢᱤᱴᱤ ᱠᱚᱲᱟ ᱠᱚ᱾ ᱛᱚ, ᱢᱟᱲᱟᱝ ᱠᱚ ᱯᱮ ᱦᱮᱡ ᱵᱟᱲᱟ ᱟᱠᱟᱱ ᱜᱮᱭᱟ ᱱᱚᱰᱮ ᱱᱚᱣᱟ ᱢᱟᱹᱴᱭᱟᱹᱲᱤ ᱡᱟᱱᱛᱷᱟᱲ ᱩᱯᱚᱞᱚᱠᱠᱷᱮ ᱱᱚᱣᱟ ᱥᱯᱳᱨᱴᱥ ᱠᱚ ᱟᱨ ᱵᱟᱝ ᱱᱟᱜ ᱱᱚᱝᱠᱟᱱᱟᱜ ᱢᱟᱱᱮ ᱮᱱᱮᱡ ᱧᱮᱧᱮᱞ ᱠᱚ? ᱵᱟᱝᱟ, ᱯᱷᱟᱥᱴ ᱵᱟᱨ ᱱᱤᱭᱟᱹ ᱫᱷᱟᱣ ᱜᱮ᱾ ᱯᱷᱟᱥᱴ ᱵᱟᱨ ᱜᱮ? ᱦᱮᱸ᱾ ᱚᱠᱟ ᱞᱮᱠᱟ ᱚᱱᱠᱟ ᱢᱟᱱᱮ ᱵᱷᱤᱲ ᱵᱷᱟᱲ ᱠᱚᱵᱤᱱ ᱵᱩᱡᱷᱟᱹᱣ ᱵᱟᱲᱟ ᱠᱮᱜᱼᱟ ᱪᱮ ᱵᱟᱝ? ᱦᱚᱸ, ᱴᱷᱤᱠ ᱜᱮᱭᱟ, ᱡᱚᱛᱚᱣᱟᱜ ᱜᱮ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱨᱟᱹᱥᱠᱟᱹ ᱜᱮ? ᱦᱚᱸ, ᱯᱷᱟᱥᱴ ᱵᱟᱨ ᱞᱮ ᱧᱮᱞᱮᱜᱼᱟ ᱥᱮ, ᱚᱱᱟᱛᱮ ᱟᱞᱮ ᱦᱚᱸ ᱵᱟᱞᱮ ᱵᱟᱲᱟᱭᱟ ᱩᱱᱫᱤᱱ ᱠᱚ ᱪᱮᱫ ᱞᱮᱠᱟ ᱨᱟᱹᱥᱠᱟᱹ ᱦᱩᱭᱩᱜᱼᱟ ᱢᱮᱱᱛᱮ᱾ ᱟᱫᱚ ᱱᱤᱭᱟᱹ ᱫᱷᱟᱣ ᱜᱮᱞᱮ ᱦᱮᱡ ᱮᱱᱟ, ᱛᱚ ᱵᱮᱥ ᱜᱮ, ᱱᱟᱯᱟᱭ ᱜᱮᱞᱮ ᱵᱩᱡᱷᱟᱹᱣ ᱠᱮᱜᱼᱟ᱾ ᱟᱯᱮ ᱥᱮᱫ ᱠᱚᱨᱮ ᱫᱚ ᱱᱚᱝᱠᱟ ᱦᱩᱭ ᱵᱟᱲᱟᱜᱼᱟ ᱪᱮ ᱵᱟᱝᱟ, ᱱᱚᱝᱠᱟᱱᱟᱜ ᱥᱯᱳᱨᱴᱥ ᱠᱚ ᱟᱨ ᱵᱟᱝᱟ ᱡᱟᱦᱟᱸ ᱛᱤᱱᱟᱹᱜ ᱜᱮ ᱥᱟᱝᱥᱠᱨᱤᱛᱤᱠ ᱠᱟᱨᱡᱚᱠᱨᱚᱢ ᱞᱮᱠᱟᱱᱟᱜ ᱯᱨᱳᱜᱨᱟᱢ ᱠᱚ ᱦᱩᱭ ᱵᱟᱲᱟᱜᱼᱟ ᱪᱮ ᱵᱟᱝᱟ? ᱦᱚᱸ, ᱦᱩᱭᱩᱜᱼᱟ, ᱟᱞᱮ ᱥᱩᱨ ᱨᱮ ᱦᱩᱭᱩᱜᱼᱟ᱾ ᱛᱚ ᱥᱯᱳᱨᱴ ᱠᱚᱫᱚ ᱚᱱᱠᱟ ᱫᱚ ᱵᱟᱝᱟ, ᱛᱚ ᱵᱚᱞ ᱮᱱᱮᱡ ᱦᱩᱭᱩᱜᱼᱟ ᱟᱞᱮ ᱥᱩᱨ ᱨᱮ᱾ ᱵᱚᱞ ᱮᱱᱮᱡ? ᱦᱚᱸ᱾ ᱟᱯᱮ ᱥᱮᱫ ᱠᱚᱨᱮ ᱚᱱᱠᱟ ᱡᱟᱹᱥᱛᱤ ᱵᱷᱤᱲ ᱵᱩᱡᱷᱟᱹᱜ ᱠᱟᱱᱟ ᱪᱮ ᱱᱚᱰᱮ ᱚᱱᱠᱟ ᱡᱟᱹᱥᱛᱤ ᱵᱷᱤᱲ ᱵᱩᱡᱷᱟᱹᱜ ᱠᱟᱱᱟ? ᱚᱱᱠᱟ ᱢᱟ ᱵᱷᱤᱲ ᱢᱟ ᱜᱚᱴᱟ ᱜᱮ ᱵᱩᱡᱷᱟᱹᱜ ᱜᱮᱭᱟ, ᱟᱫᱚ ᱱᱚᱰᱮ ᱠᱷᱚᱱ ᱡᱟᱹᱥᱛᱤ ᱧᱚᱜ ᱵᱩᱡᱷᱟᱹᱜ ᱠᱟᱱᱟ, ᱪᱮᱫᱟᱜ ᱥᱮ ᱱᱤᱛᱚᱜ ᱜᱚᱴᱟ ᱠᱚ ᱠᱟᱹᱢᱤ ᱠᱚᱢᱟ ᱪᱟᱵᱟ ᱵᱟᱲᱟ ᱟᱠᱟᱱᱟ, ᱚᱱᱟ ᱠᱷᱟᱹᱛᱤᱨ ᱡᱟᱹᱥᱛᱤ ᱛᱮ ᱱᱚᱰᱮ ᱠᱚ ᱵᱷᱤᱲ ᱟᱠᱟᱱᱟ ᱠᱚ ᱱᱤᱭᱟᱹ ᱫᱷᱟᱣ᱾ ᱛᱮᱦᱮᱧ ᱧᱤᱫᱟᱹ ᱢᱟ ᱱᱟᱦᱟᱜ ᱱᱚᱰᱮ ᱨᱤᱱ ᱠᱚᱢᱤᱴᱤ ᱠᱚᱲᱟ ᱠᱚ ᱞᱟᱜᱽᱲᱮ ᱮᱱᱮᱡ ᱠᱚ ᱪᱮᱱᱟ ᱚᱠᱟ ᱞᱮᱠᱟᱱᱟᱜ ᱠᱚ ᱦᱩᱭ ᱥᱟᱹᱛ ᱦᱚᱪᱚᱭᱮᱫᱼᱟ, ᱛᱚ ᱚᱱᱛᱮ ᱫᱚ ᱱᱟᱦᱟᱜ ᱵᱚ ᱢᱚᱱᱮᱭᱮᱫᱼᱟ ᱪᱮ ᱵᱟᱝ, ᱢᱟᱱᱮ ᱮᱱᱮᱡ ᱥᱮᱨᱮᱧ ᱟᱵᱚ ᱪᱮ ᱱᱟᱦᱟᱜ ᱵᱟᱝ? ᱮᱱᱮᱡ ᱟᱵᱚᱱ, ᱥᱮᱨᱮᱧ ᱟᱵᱚᱱ᱾ ᱦᱳᱭ, ᱚᱱᱟ ᱠᱚᱦᱚᱸ ᱟᱵᱚᱣᱟᱜ ᱠᱟᱱ ᱜᱮᱭᱟ, ᱚᱱᱟ ᱠᱚᱦᱚᱸ ᱟᱵᱚ ᱠᱚᱜᱮ ᱱᱟᱦᱟᱜ ᱵᱚ ᱵᱟᱧᱪᱟᱣ ᱫᱚᱦᱚᱭᱟ, ᱪᱮ ᱚᱠᱟ ᱞᱮᱠᱟ? ᱚᱱᱠᱟ ᱜᱮ ᱪᱮ? ᱦᱳᱭ, ᱚᱱᱠᱟ ᱜᱮ᱾ ᱟᱨ ᱱᱤᱛᱚᱜ ᱢᱟ ᱱᱟᱦᱟᱜ ᱡᱟᱦᱟᱸ ᱞᱮᱠᱟᱱᱟᱜ ᱚᱞᱪᱤᱠᱤ, ᱢᱟᱱᱮ ᱢᱤᱥᱚᱱ ᱚᱞᱪᱤᱠᱤ ᱠᱚ ᱪᱟᱹᱞᱩ ᱟᱠᱟᱱᱟ, ᱛᱚ ᱟᱨ ᱡᱟᱦᱟᱸ ᱢᱟᱱᱮ 2025 ᱥᱩᱫᱷᱟ ᱛᱮ ᱯᱨᱚᱛᱮᱠ ᱟᱹᱛᱩ ᱟᱨ ᱵᱟᱝ ᱱᱟᱜ ᱚᱲᱟᱜ ᱚᱲᱟᱜ, ᱚᱱᱟ ᱥᱟᱶᱛᱮ ᱢᱟᱱᱮ ᱯᱨᱚᱛᱮᱠ ᱚᱲᱟᱜ ᱨᱮ ᱚᱱᱟ ᱠᱚ ᱪᱮᱫᱚᱜ ᱵᱟᱠᱷᱨᱟ ᱱᱟᱜ ᱟᱹᱰᱤ ᱠᱚ ᱠᱩᱨᱩᱢᱩᱴᱩᱭᱮᱫᱼᱟ᱾ ᱛᱚ ᱚᱱᱟ ᱠᱚᱫᱚ ᱱᱟᱜ ᱚᱱᱠᱟ ᱱᱟᱜ ᱵᱚ ᱪᱮᱫ ᱵᱟᱲᱟ ᱟᱠᱟᱫ ᱪᱮ ᱵᱟᱝ? ᱚᱞ ᱯᱟᱲᱦᱟᱜ ᱠᱟᱱ ᱜᱮᱭᱟ ᱪᱮ ᱵᱚ? ᱚᱞᱪᱤᱠᱤ ᱫᱚ ᱵᱟᱝ ᱜᱮ, ᱵᱟᱹᱞᱤᱧ ᱵᱟᱲᱟᱭᱟ᱾ ᱚᱦᱚᱸ᱾ ᱟᱹᱵᱤᱱ ᱫᱚ? ᱟᱹᱞᱤᱧ ᱦᱚᱸ ᱵᱟᱝ ᱜᱮ᱾ ᱵᱟᱝ ᱜᱮ? ᱟᱪᱪᱷᱟ, ᱦᱳᱭ, ᱚᱱᱟ ᱠᱚᱫᱚ ᱪᱮᱫᱚᱜ ᱢᱟ, ᱦᱳᱭᱛᱳ ᱱᱤᱛᱚᱜ ᱱᱟᱜ ᱵᱟᱹᱵᱤᱱ ᱵᱟᱲᱟᱭ ᱨᱮᱦᱚᱸ, ᱚᱱᱟ ᱠᱚᱫᱚ ᱱᱤᱦᱟᱹᱛ ᱪᱮᱫ ᱫᱚᱨᱠᱟᱨ ᱠᱟᱱ ᱜᱮᱭᱟ ᱥᱮ? ᱦᱳᱭ, ᱪᱮᱫᱚᱜ ᱟᱹᱞᱤᱧ ᱱᱟᱜ᱾ ᱪᱮᱫᱚᱜ ᱟᱹᱵᱤᱱ ᱥᱮ? ᱦᱚᱸ᱾ ᱴᱷᱤᱠ ᱜᱮᱭᱟ, ᱛᱟᱵᱚ ᱱᱚᱜᱼᱚ ᱱᱚᱝᱠᱟᱱᱟᱜ ᱢᱤᱫ ᱵᱟᱨ ᱯᱚᱫ ᱱᱟᱜ ᱠᱤᱱ ᱞᱟᱹᱭ ᱵᱟᱲᱟ ᱠᱮᱜᱼᱟ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱢᱟᱹᱴᱤᱭᱟᱹᱲᱤ ᱟᱨ ᱵᱟᱝ ᱱᱟᱜ ᱵᱩᱰᱷᱟᱨᱚᱱᱟ ᱡᱟᱱᱛᱟᱲ ᱩᱯᱚᱞᱚᱠᱠᱷᱮ ᱱᱟᱜ ᱱᱚᱰᱮ ᱨᱮᱱ ᱠᱚᱢᱤᱴᱤ ᱠᱚᱲᱟ ᱠᱚ ᱡᱟᱦᱟᱸ ᱱᱚᱣᱟ ᱯᱨᱳᱜᱨᱟᱢ ᱠᱚ ᱱᱟᱜ ᱠᱚ ᱦᱩᱭ ᱥᱟᱹᱛ ᱦᱚᱪᱚ ᱠᱮᱫ ᱛᱟᱵᱚᱱ, ᱟᱹᱰᱤ ᱱᱟᱯᱟᱭ ᱜᱮ, ᱟᱹᱰᱤ ᱵᱮᱥ ᱜᱮ, ᱟᱨ ᱵᱷᱤᱲ ᱠᱚ ᱱᱟᱜ ᱛᱟᱵᱚᱱ ᱟᱹᱰᱤ ᱥᱚᱠᱛᱚ ᱜᱮ ᱱᱟᱜ ᱛᱟᱦᱮᱸ ᱞᱮᱱᱟ᱾ ᱧᱤᱫᱟᱹ ᱤᱫᱤᱭᱮᱱ ᱛᱮ ᱛᱟᱵᱚᱱ ᱡᱟᱦᱟᱸ ᱛᱤᱱᱟᱹᱜ ᱜᱮ ᱠᱷᱮᱞ ᱠᱩᱫ ᱠᱚ ᱛᱟᱦᱮᱸ ᱞᱮᱱᱟ, ᱚᱱᱟ ᱠᱚᱫᱚ ᱱᱟᱜ ᱠᱮᱱᱥᱮᱞ ᱟᱠᱟᱱᱟ᱾ ᱟᱨ ᱮᱱᱮᱡ ᱥᱮᱨᱮᱧ ᱠᱚᱜᱮ ᱱᱟᱜ ᱦᱩᱭᱱᱟ ᱛᱟᱵᱚᱱ, ᱡᱟᱦᱟᱸ ᱞᱮᱠᱟᱱᱟᱜ ᱵᱩᱰᱷᱤ ᱜᱟᱹᱲᱤ, ᱟᱸᱫᱤ ᱥᱩᱥᱩᱱ ᱞᱮᱠᱟᱱᱟᱜ ᱮᱱᱮᱡ ᱥᱮᱨᱮᱧ ᱠᱚ ᱱᱟᱜ ᱦᱩᱭᱱᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱱᱤᱛᱚᱜ ᱫᱚ ᱱᱟᱜ ᱛᱟᱵᱚᱱ ᱟᱹᱰᱤ ᱜᱟᱱ ᱧᱤᱫᱟᱹ ᱦᱚᱸ ᱱᱟᱜ ᱧᱤᱫᱟᱹ ᱤᱫᱤ ᱜᱚᱫ ᱮᱱᱟ᱾ ᱟᱨ ᱛᱮᱦᱮᱧ ᱧᱤᱫᱟᱹ ᱫᱚ ᱱᱟᱜ ᱚᱱᱠᱟ ᱫᱚ ᱞᱟᱜᱽᱲᱮ ᱮᱱᱮᱡ ᱠᱚ ᱱᱟᱜ ᱦᱩᱭ ᱥᱟᱹᱛᱚᱜᱼᱟ᱾ ᱟᱨ ᱜᱟᱯᱟ ᱦᱚᱸ ᱱᱟᱜ ᱚᱱᱠᱟ ᱜᱮ ᱱᱟᱜ ᱟᱭᱢᱟ ᱞᱮᱠᱟᱱ ᱯᱨᱳᱜᱨᱟᱢ ᱠᱚ ᱢᱮᱱᱟᱜᱼᱟ, ᱯᱷᱩᱴᱵᱚᱞ ᱴᱩᱨᱱᱟᱢᱮᱱᱴ ᱠᱚ, ᱚᱱᱟ ᱥᱟᱶᱛᱮ ᱫᱤᱱ ᱵᱮᱲᱟ ᱞᱟᱜᱽᱲᱮ ᱮᱱᱮᱡ ᱦᱮᱯᱨᱟᱣ ᱠᱚ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾